ᱟᱨ ᱱᱚᱜᱼᱚᱭ ᱱᱟᱦᱟᱜ ᱯᱮ ᱧᱮᱞᱟ ᱛᱟᱵᱚᱱ ᱥᱤᱰᱤ ᱱᱟᱦᱟᱜ ᱱᱚᱜᱼᱚ ᱱᱚᱝᱠᱟ, ᱥᱤᱰᱤ ᱫᱚ ᱱᱟᱦᱟᱜ ᱱᱚᱝᱠᱟ ᱱᱟᱦᱟᱜ ᱞᱮ ᱰᱷᱚᱲᱮ ᱟᱠᱟᱜᱼᱟ᱾ ᱧᱮᱞᱮᱫᱼᱟ ᱯᱮ ᱱᱟᱦᱟᱜ ᱛᱟᱵᱚᱱ ᱱᱚᱜᱼᱚ ᱱᱚᱝᱠᱟ᱾ ᱟᱹᱰᱤ ᱵᱷᱟᱹᱜᱤ ᱯᱩᱨᱟᱹ ᱥᱴᱨᱚᱝ, ᱱᱚᱣᱟ ᱨᱮ ᱟᱨ ᱪᱮᱫ ᱦᱚᱸ ᱚᱱᱠᱟ ᱜᱟᱹᱞᱛᱤ ᱵᱟᱹᱱᱩᱜᱼᱟ᱾ ᱟᱨ ᱡᱟᱦᱟᱸᱭ ᱠᱚ ᱥᱤᱰᱤ ᱯᱮ ᱵᱮᱱᱟᱣ ᱠᱷᱟᱱ ᱱᱚᱝᱠᱟ ᱛᱟᱵᱚᱱ ᱵᱮᱱᱟᱣ ᱯᱮ᱾ ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭᱟᱹᱧ ᱤᱧ ᱵᱷᱟᱹᱜᱤ ᱨᱮᱯᱮ ᱛᱟᱦᱮᱱᱟ ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱨ ᱧᱮᱞ ᱫᱟᱲᱮᱭᱟᱜ ᱠᱟᱱᱟ ᱯᱮ ᱜᱟᱛᱮ ᱠᱚ ᱛᱟᱵᱚᱱ, ᱟᱨ ᱱᱤᱛᱚᱜ ᱫᱚ ᱱᱟᱦᱟᱜ ᱥᱤᱰᱤ ᱥᱟᱴᱨᱤᱝ ᱪᱟᱵᱟ ᱦᱩᱭᱩᱜ ᱠᱟᱱᱟ᱾ ᱟᱨ ᱱᱤᱛᱚᱜ ᱱᱟᱦᱟᱜ ᱯᱩᱨᱟᱹ ᱥᱴᱮᱯ ᱞᱟᱹᱜᱤᱫ ᱠᱚ ᱡᱚᱛᱚ ᱚᱸᱰᱮ ᱜᱮ ᱥᱟᱴᱨᱤᱝ ᱦᱩᱭᱩᱜ ᱠᱟᱱᱟ᱾ ᱟᱨ ᱱᱚᱰᱮ ᱠᱳᱱᱳᱥᱤ ᱯᱨᱚᱵᱞᱮᱢ ᱟᱞᱚ ᱦᱩᱭᱩᱜ ᱢᱟ, ᱟᱨ ᱚᱱᱟ ᱞᱟᱹᱜᱤᱫ ᱱᱚᱣᱟ ᱥᱴᱮᱯ ᱥᱟᱴᱨᱤᱝ ᱠᱚᱦᱚᱸ ᱡᱚᱛᱚ ᱱᱟᱦᱟᱜ ᱠᱩᱨᱩᱢᱩᱴᱩ ᱞᱮ ᱠᱚᱨᱟᱣᱮᱫᱼᱟ᱾ ᱟᱨ ᱱᱚᱣᱟ ᱥᱴᱮᱯ ᱥᱟᱴᱨᱤᱝ ᱪᱟᱵᱟᱭᱮᱱ ᱯᱚᱨᱮ ᱱᱟᱦᱟᱜ ᱟᱵᱚ ᱥᱤᱰᱤ ᱫᱩᱞ ᱵᱚᱱ ᱮᱦᱚᱵᱟ᱾ ᱛᱚ ᱢᱟᱲᱟᱝ ᱥᱮᱫ ᱵᱚᱱ ᱧᱮᱞᱟ, ᱵᱷᱤᱰᱤᱭᱳ ᱵᱚᱦᱩᱛ ᱤᱱᱴᱟᱨᱮᱥᱴᱤᱝ ᱦᱩᱭᱩᱜᱼᱟ᱾ ᱟᱨ ᱱᱚᱣᱟ ᱨᱚᱰ ᱞᱟᱛᱟᱨ ᱨᱮ ᱠᱚᱵᱷᱚᱨ ᱵᱞᱚᱠ ᱦᱚᱸ ᱱᱟᱦᱟᱜ ᱮᱢ ᱥᱟᱹᱛ ᱟᱠᱟᱫᱼᱟ ᱞᱮ, ᱟᱨ ᱨᱚᱰ ᱛᱩᱞ ᱟᱠᱟᱱᱟ ᱤᱧᱪᱮ, ᱟᱨ ᱡᱚᱛᱚᱣᱟᱜ ᱞᱮ ᱪᱷᱤᱸᱰᱟᱹᱣ ᱟᱠᱟᱫᱼᱟ᱾ ᱧᱮᱞᱟᱵᱚᱱ ᱱᱟᱦᱟᱜ ᱢᱟᱲᱟᱝ ᱥᱮᱫ᱾ ᱛᱚ ᱛᱮᱦᱮᱧ ᱫᱚ ᱯᱷᱟᱭᱱᱟᱞᱤ ᱥᱤᱰᱤ ᱱᱟᱦᱟᱜ ᱫᱩᱞᱩᱜ ᱠᱟᱱᱟ, ᱟᱨ ᱧᱮᱞᱮᱫᱼᱟ ᱯᱮ ᱥᱤᱰᱤ ᱱᱚᱜᱼᱚ ᱱᱚᱝᱠᱟ ᱱᱟᱦᱟᱜ ᱞᱮ ᱫᱩᱞᱮᱜᱼᱟ᱾ ᱟᱨ ᱱᱚᱜᱼᱚ ᱱᱚᱝᱠᱟ ᱥᱮᱴᱨᱤᱝ ᱠᱚᱫᱚ ᱦᱩᱭ ᱞᱮᱱ ᱛᱟᱦᱮᱸᱫ, ᱟᱨ ᱥᱤᱰᱤ ᱠᱚᱫᱚ ᱱᱟᱦᱟᱜ ᱫᱩᱞ ᱫᱚᱞᱮ ᱫᱩᱞ ᱟᱠᱟᱫᱼᱟ᱾ ᱛᱚ ᱥᱤᱰᱤ ᱡᱚᱠᱷᱟ ᱜᱮ ᱦᱩᱭ ᱟᱠᱟᱱᱟ, ᱟᱨ ᱦᱟᱱᱛᱮ ᱱᱟᱦᱟᱜ ᱡᱟᱦᱟᱸ ᱢᱮᱱᱟᱜᱼᱟ ᱞᱮᱱᱰᱤᱝ ᱱᱟᱦᱟᱜ ᱥᱞᱟᱵ ᱡᱟᱦᱟᱸ ᱱᱟᱦᱟᱜ ᱫᱩᱞᱩᱜᱼᱟ ᱚᱱᱛᱮ ᱞᱮᱱᱰᱤᱝ ᱱᱟᱦᱟᱜ, ᱛᱚ ᱚᱱᱟ ᱫᱚ ᱵᱟᱹᱠᱤ ᱢᱮᱱᱟᱜᱼᱟ, ᱚᱱᱟ ᱱᱟᱦᱟᱜ ᱱᱤᱛᱚᱝ ᱫᱩᱞᱩᱜᱼᱟ᱾ ᱟᱨ ᱱᱚᱛᱮ ᱨᱮ ᱢᱚᱥᱞᱟ ᱪᱟᱵᱟ ᱟᱠᱟᱱ ᱠᱷᱟᱹᱛᱤᱨ ᱱᱟᱦᱟᱜ ᱢᱚᱥᱞᱟ ᱱᱟᱦᱟᱜ ᱚᱱᱛᱮ ᱨᱮᱠᱚ ᱵᱮᱱᱟᱣᱮᱫᱼᱟ ᱛᱟᱞᱮ᱾ ᱟᱨ ᱱᱤᱭᱟᱹ ᱫᱩᱞ ᱦᱩᱭᱮᱱ ᱯᱚᱨᱮ ᱱᱟᱦᱟᱜ ᱯᱤᱞᱟᱨ ᱫᱩᱞᱩᱜᱼᱟ᱾ ᱛᱮᱦᱮᱧ ᱫᱚ ᱯᱷᱟᱭᱱᱟᱞᱤ ᱱᱚᱣᱟ ᱯᱤᱞᱟᱨ ᱠᱚ ᱡᱚᱛᱚ ᱫᱩᱞ ᱪᱟᱵᱟᱜᱼᱟ᱾ ᱟᱨ ᱩᱱᱤ ᱦᱟᱸᱜ ᱛᱟᱞᱮ ᱧᱮᱞᱮ ᱯᱮ, ᱩᱱᱤ ᱦᱟᱸᱜ ᱥᱮᱠᱮᱱᱰ ᱢᱤᱥᱛᱨᱤ ᱛᱟᱞᱮ ᱪᱮᱫ ᱞᱮᱠᱟᱭ ᱠᱚᱨᱟᱣᱮᱫᱼᱟ ᱱᱟᱦᱟᱜ, ᱚᱱᱟ ᱜᱷᱚᱲᱟ ᱱᱟᱦᱟᱜ ᱵᱮᱱᱟᱣᱮ ᱠᱟᱱᱟ, ᱪᱮᱫ ᱞᱮᱠᱟ ᱱᱟᱦᱟᱜ ᱵᱮᱱᱟᱣᱮ ᱠᱟᱱᱟ᱾ ᱧᱮᱞᱮ ᱫᱷᱤᱱᱟᱹᱝ ᱫᱮᱡ ᱠᱟᱛᱮ ᱱᱟᱦᱟᱜ ᱧᱩᱨ ᱦᱚᱪᱚ ᱟᱠᱟᱫ ᱠᱷᱟᱱ ᱤᱧ ᱯᱤᱴᱟᱹᱣᱮᱭᱟ ᱱᱟᱦᱟᱜ, ᱟᱫᱚ ᱵᱮᱥ ᱴᱷᱤᱠ ᱱᱟᱦᱟᱜ᱾ ᱛᱚ ᱢᱮᱱᱮᱫᱼᱟᱭ ᱠᱚᱲᱟ ᱜᱮ ᱱᱟᱦᱟᱜ ᱤᱧ ᱵᱮᱱᱟᱣᱮᱫᱼᱟ ᱟᱨ ᱵᱟᱢ ᱧᱩᱨᱩᱜᱼᱟ ᱢᱮᱱᱛᱮ ᱢᱮᱱᱮᱫᱼᱟᱭ᱾ ᱛᱚ ᱧᱮᱞᱟᱵᱚᱱ ᱱᱟᱦᱟᱜ ᱢᱟᱲᱟᱝ ᱥᱮᱫ ᱱᱟᱦᱟᱜ ᱛᱮᱦᱮᱧᱟᱜ ᱟᱹᱰᱤ ᱤᱱᱴᱟᱨᱮᱥᱴᱤᱝ ᱤᱱᱴᱟᱨᱮᱥᱴᱤᱝ ᱛᱮᱦᱮᱧᱟᱜ ᱵᱷᱤᱭᱩ ᱫᱚ ᱢᱮᱱᱟᱜᱼᱟ ᱦᱟᱸᱜ, ᱟᱨ ᱵᱟᱝᱢᱟ ᱛᱮᱦᱮᱧᱟᱜ ᱠᱚᱱᱴᱮᱱᱴ ᱫᱚ ᱢᱮᱱᱟᱜᱼᱟ ᱦᱟᱸᱜ᱾ ᱧᱮᱞᱟ ᱦᱟᱸᱜ ᱵᱚᱱ ᱢᱟᱲᱟᱝ ᱥᱮᱫ᱾ ᱟᱨ ᱛᱮᱦᱮᱧ ᱫᱚ ᱱᱟᱦᱟᱜ ᱚᱱᱠᱟ ᱯᱷᱩᱨᱥᱩᱛ ᱫᱚ ᱱᱟᱦᱟᱜ ᱵᱟᱭ ᱧᱟᱢᱚᱜᱼᱟ ᱱᱟᱦᱟᱜ ᱢᱤᱫ ᱰᱚᱸᱰᱮᱠ ᱨᱮᱥᱴ ᱤᱫᱤ ᱞᱟᱹᱜᱤᱫ ᱦᱚᱸ᱾ ᱵᱟᱲᱟᱭ ᱜᱮᱭᱟ ᱵᱤᱱ ᱱᱟᱦᱟᱜ ᱛᱮᱦᱮᱧ ᱪᱮᱫ ᱯᱨᱳᱜᱨᱟᱢ ᱢᱮᱱᱟᱜᱼᱟ, ᱟᱨ ᱚᱱᱟ ᱯᱨᱳᱜᱨᱟᱢ ᱦᱚᱸ ᱡᱮᱢᱛᱤ ᱟᱴᱮᱱᱰ ᱛᱚᱨᱟᱭ ᱢᱟᱵᱚᱱ ᱟᱵᱚᱱ᱾ ᱟᱨ ᱚᱱᱟ ᱚᱱᱩᱥᱟᱨ ᱛᱟᱵᱚᱱ ᱠᱟᱹᱢᱤ ᱵᱤᱱ᱾ ᱟᱨ ᱱᱚᱜᱼᱚ ᱱᱚᱝᱠᱟ ᱟᱹᱰᱤ ᱦᱤᱢᱚᱧ ᱜᱚᱨᱚᱧ ᱠᱟᱹᱢᱤ ᱫᱚ ᱵᱟᱭ ᱫᱚᱨᱠᱟᱨᱚᱜ ᱠᱟᱱᱟ, ᱟᱹᱰᱤ ᱯᱷᱩᱨᱛᱤ ᱫᱷᱟᱨᱟ ᱠᱟᱹᱢᱤ ᱵᱤᱱ, ᱡᱮᱢᱛᱤ ᱢᱟᱱᱮ ᱵᱟᱨ ᱦᱚᱲᱟᱜ ᱠᱟᱹᱢᱤ ᱜᱮ ᱮᱠᱞᱟ ᱛᱮ ᱡᱮᱢᱛᱤ ᱢᱤᱫ ᱫᱷᱟᱣ ᱨᱮ ᱵᱟᱨ ᱦᱚᱲᱟᱜ ᱠᱟᱹᱢᱤ ᱡᱮᱢᱛᱤ ᱮᱠᱞᱟ ᱛᱮ ᱠᱟᱹᱢᱤ ᱫᱟᱲᱮᱭᱟᱜ ᱢᱮ, ᱚᱱᱠᱟ ᱠᱟᱹᱢᱤ ᱵᱤᱱ ᱛᱟᱵᱚᱱ᱾ ᱟᱨ ᱱᱚᱜᱼᱚᱭ ᱪᱟᱹᱞᱩ ᱟᱠᱟᱱ ᱜᱮᱭᱟ ᱪᱟᱹᱞᱩ ᱫᱚ ᱱᱟᱦᱟᱜ, ᱟᱨ ᱦᱟᱱᱛᱮ ᱦᱚᱸ ᱛᱟᱵᱚᱱ ᱱᱟᱦᱟᱜ ᱢᱚᱥᱞᱟ ᱠᱚ ᱯᱷᱮᱱᱴᱟᱭᱮᱫᱼᱟ, ᱦᱟᱱᱠᱩ ᱦᱟᱱᱛᱮ ᱱᱟᱦᱟᱜ ᱧᱮᱞᱮᱫᱼᱟ ᱯᱮ ᱛᱟᱵᱚᱱ᱾ ᱟᱨ ᱩᱱᱠᱩ ᱦᱚᱸ ᱤᱧ ᱱᱚᱰᱮᱧ ᱫᱩᱞ ᱤᱫᱤᱭᱮᱫᱼᱟ ᱱᱟᱦᱟᱜ ᱥᱚᱸᱜᱮ ᱥᱟᱝᱜᱮ ᱱᱟᱦᱟᱜ, ᱩᱱᱠᱩ ᱦᱚᱸ ᱪᱟᱵᱟ ᱩᱛᱟᱹᱨ ᱮᱱᱟ ᱢᱚᱥᱞᱟ, ᱵᱟᱨᱭᱟ ᱜᱮᱠᱚ ᱯᱷᱮᱱᱴᱟᱣ ᱞᱮᱫ ᱛᱟᱦᱮᱸᱫ᱾ ᱟᱨ ᱱᱤᱛᱚᱜ ᱟᱨ ᱯᱮᱭᱟᱭ ᱡᱚᱢᱟ, ᱛᱚ ᱟᱨ ᱯᱮᱭᱟ ᱥᱤᱢᱮᱱᱴ ᱡᱩᱫᱤ ᱟᱨ ᱞᱮ ᱯᱷᱮᱱᱴᱟᱣᱟ, ᱮᱱᱠᱷᱟᱱ ᱱᱤᱭᱟᱹ ᱡᱚᱛᱚ ᱯᱤᱞᱟᱨ ᱠᱚ ᱦᱩᱭᱩᱜᱼᱟ᱾ ᱟᱨ ᱥᱤᱲᱤ ᱠᱚ ᱦᱩᱭᱩᱜᱼᱟ, ᱡᱚᱛᱚᱣᱟᱜ ᱱᱟᱦᱟᱜ ᱦᱩᱭᱩᱜᱼᱟ, ᱠᱚᱢᱯᱞᱤᱴᱚᱜᱼᱟ᱾ ᱛᱚ ᱤᱱᱟᱹᱜ ᱛᱮ ᱯᱟᱞᱮ ᱱᱟᱦᱟᱜ ᱚᱠᱛᱚ ᱠᱚᱫᱚ ᱱᱟᱦᱟᱜ 2 ᱜᱟᱱ ᱫᱚ ᱵᱟᱡᱟᱣ ᱜᱚᱫᱚᱜᱼᱟ᱾ ᱛᱚ ᱧᱮᱞᱟᱵᱚᱱ ᱱᱟᱦᱟᱜ, ᱮᱱᱦᱚᱸ ᱠᱚᱱᱴᱤᱱᱤᱭᱩ ᱛᱟᱦᱮᱱ ᱯᱮ ᱟᱨ ᱢᱟᱲᱟᱝ ᱥᱮᱫ ᱵᱚᱱ ᱧᱮᱞ ᱤᱫᱤᱭᱟ᱾ ᱧᱮᱞᱮᱫᱼᱟ ᱱᱟᱦᱟᱜ ᱯᱮ, ᱱᱤᱛᱚᱜ ᱫᱚ ᱱᱟᱦᱟᱜ ᱟᱞᱮ ᱰᱷᱚᱲᱮ ᱫᱚ ᱱᱟᱦᱟᱜ ᱞᱮ ᱪᱟᱵᱟ ᱠᱮᱜᱼᱟ, ᱟᱨ ᱯᱤᱞᱚᱨ ᱦᱚᱸᱞᱮ ᱰᱷᱚᱲᱮ ᱠᱮᱜᱼᱟ, ᱟᱨ ᱥᱤᱲᱤ ᱦᱚᱸᱞᱮ ᱰᱷᱚᱲᱮ ᱠᱮᱜᱼᱟ᱾ ᱱᱚᱜᱼᱚᱭ ᱱᱟᱦᱟᱜ ᱧᱮᱞᱮᱫᱼᱟ ᱯᱮ ᱛᱟᱵᱚᱱ ᱱᱟᱦᱟᱜ, ᱟᱨ ᱱᱚᱜᱼᱚᱭ ᱱᱟᱦᱟᱜ ᱯᱮ ᱧᱮᱞᱮᱫᱼᱟ ᱱᱟᱦᱟᱜ, ᱚᱸᱰᱮ ᱥᱤᱲᱤ ᱦᱚᱸ ᱰᱷᱚᱲᱮᱭᱮᱱᱟ, ᱟᱨ ᱱᱚᱣᱟ ᱯᱤᱞᱚᱨ ᱦᱚᱸ ᱱᱟᱦᱟᱜ ᱱᱤᱛᱚᱜ ᱫᱚᱞᱮ ᱰᱷᱚᱲᱮ ᱦᱩᱭ ᱠᱮᱜᱼᱟ᱾ ᱱᱚᱰᱮ ᱵᱟᱫ ᱵᱟᱹᱠᱤ ᱛᱟᱦᱮᱱ ᱢᱚᱬᱮ ᱜᱚᱴᱟᱝ ᱛᱟᱦᱮᱸ ᱠᱟᱱ ᱛᱟᱦᱮᱸᱫ, ᱵᱟᱭ ᱰᱷᱚᱲᱮ ᱞᱮᱱ ᱛᱟᱦᱮᱸᱫ, ᱛᱚ ᱚᱱᱟ ᱦᱚᱸᱞᱮ ᱰᱷᱚᱲᱮ ᱠᱮᱜᱼᱟ ᱱᱟᱦᱟᱜ, ᱧᱮᱞᱮᱫᱼᱟ ᱯᱮ ᱛᱟᱵᱚᱱ᱾ ᱱᱚᱜᱼᱚ ᱱᱚᱝᱠᱟ ᱱᱟᱦᱟᱜ ᱟᱞᱮ ᱰᱷᱚᱲᱮ ᱟᱠᱟᱜᱼᱟ, ᱟᱨ ᱱᱚᱜᱼᱚ ᱱᱚᱝᱠᱟ ᱥᱮᱴᱨᱤᱝ ᱠᱟᱛᱮᱫ ᱡᱟᱢ ᱞᱮ ᱞᱟᱜᱟᱣ ᱟᱠᱟᱜᱼᱟ᱾ ᱛᱚ ᱧᱮᱞ ᱯᱮ ᱱᱟᱦᱟᱜ ᱱᱚᱜᱼᱚᱭ ᱛᱟᱵᱚᱱ, ᱛᱮᱦᱮᱧᱟᱜ ᱠᱟᱹᱢᱤ ᱫᱚ ᱱᱚᱰᱮ ᱜᱮᱞᱮ ᱢᱩᱪᱟᱹᱫ ᱟᱠᱟᱜᱼᱟ᱾ 3:15 ᱵᱟᱡᱟᱜ ᱠᱟᱱᱟ, ᱱᱤᱛᱚᱜ ᱫᱚ ᱥᱚᱢᱚᱭ 3:15 ᱦᱩᱭᱮᱱᱟ᱾ ᱟᱨ ᱱᱤᱛᱚᱜ ᱫᱚ ᱱᱟᱦᱟᱜ ᱟᱞᱮ ᱱᱟᱦᱟᱜ ᱵᱷᱟᱜᱟᱜ ᱠᱟᱱᱟᱞᱮ, ᱟᱨ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱟᱨᱦᱚᱸ ᱢᱤᱫ ᱥᱮᱫ ᱱᱟᱦᱟᱜ ᱞᱮ ᱥᱮᱱᱚᱜ ᱠᱟᱱᱟ, ᱚᱱᱛᱮ ᱱᱟᱦᱟᱜ ᱯᱨᱳᱜᱨᱟᱢ ᱢᱮᱱᱟᱜᱼᱟ, ᱚᱱᱛᱮ ᱦᱚᱸ ᱱᱟᱦᱟᱜ ᱵᱚᱱ ᱟᱴᱮᱱ ᱛᱚᱨᱟᱭᱟ, ᱵᱟᱵᱚᱱ ᱟᱲᱟᱜᱟ ᱱᱟᱦᱟᱜ ᱚᱠᱟ ᱥᱮᱫ ᱦᱚᱸ ᱟᱲᱟᱜ ᱫᱚ᱾ ᱛᱚ ᱧᱮᱞᱟᱵᱚᱱ ᱱᱟᱦᱟᱜ ᱢᱟᱲᱟᱝ ᱥᱮᱫ ᱟᱨᱦᱚᱸ ᱱᱚᱝᱠᱟ ᱜᱮ ᱠᱚᱱᱴᱤᱱᱤᱭᱩ ᱛᱟᱵᱚᱱ ᱛᱟᱦᱮᱱ ᱯᱮ᱾ ᱟᱨ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱠᱚ ᱢᱟ ᱱᱚᱜᱼᱚᱭ ᱱᱟᱦᱟᱜ ᱯᱮ ᱧᱮᱞᱟ ᱛᱟᱵᱚᱱ ᱥᱤᱲᱤ ᱱᱟᱦᱟᱜ ᱱᱚᱜᱼᱚ ᱱᱚᱝᱠᱟ, ᱥᱤᱲᱤ ᱫᱚ ᱱᱟᱦᱟᱜ ᱱᱚᱝᱠᱟ ᱱᱟᱦᱟᱜ ᱞᱮ ᱰᱷᱚᱲᱮ ᱟᱠᱟᱜᱼᱟ, ᱧᱮᱞᱮᱫᱼᱟ ᱯᱮ ᱱᱟᱦᱟᱜ ᱛᱟᱵᱚᱱ ᱱᱚᱜᱼᱚ ᱱᱚᱝᱠᱟ᱾ ᱟᱹᱰᱤ ᱵᱷᱟᱹᱜᱤ ᱯᱩᱨᱟᱹ ᱥᱴᱨᱚᱝ, ᱱᱚᱣᱟ ᱨᱮ ᱟᱨ ᱪᱮᱫ ᱦᱚᱸ ᱚᱱᱠᱟ ᱜᱟᱹᱞᱛᱤ ᱵᱟᱹᱱᱩᱜᱼᱟ᱾ ᱟᱨ ᱡᱟᱦᱟᱸᱭ ᱠᱚ ᱥᱤᱲᱤ ᱯᱮ ᱵᱮᱱᱟᱣ ᱠᱷᱟᱱ ᱱᱚᱝᱠᱟ ᱛᱟᱵᱚᱱ ᱵᱮᱱᱟᱣ ᱯᱮ, ᱥᱴᱮᱯ ᱦᱚᱸ ᱢᱟᱱᱮ ᱴᱷᱤᱠ ᱨᱮᱭᱟᱜ ᱦᱤᱡᱩᱜᱼᱟ ᱟᱨ ᱞᱟᱭᱤᱱ ᱨᱮ ᱛᱟᱦᱮᱱᱟ ᱟᱨ ᱵᱟᱭ ᱮᱯᱚᱴ ᱥᱮᱯᱚᱴᱚᱜᱼᱟ ᱟᱨ ᱡᱚᱛᱚᱣᱟᱜ ᱴᱷᱤᱠ ᱴᱷᱟᱠ ᱦᱩᱭᱩᱜᱼᱟ᱾ ᱟᱨ ᱱᱚᱜᱼᱚᱭ ᱱᱟᱦᱟᱜ ᱱᱚᱝᱠᱟ ᱯᱤᱞᱚᱨ ᱠᱚᱦᱚᱸ ᱛᱟᱵᱚᱱ ᱡᱟᱦᱟᱸᱭ ᱜᱮ ᱱᱚᱝᱠᱟ ᱡᱩᱫᱤ ᱟᱯᱮ ᱮᱠᱷᱮᱱ ᱯᱤᱞᱚᱨ ᱨᱟᱠᱟᱵ ᱠᱟᱛᱮᱫ ᱚᱲᱟᱜ ᱪᱷᱟᱛᱚ ᱥᱟᱱᱟᱭᱮᱫ ᱯᱮ ᱮᱱᱠᱷᱟᱱ ᱱᱚᱝᱠᱟ ᱛᱟᱵᱚᱱ ᱯᱤᱞᱚᱨ ᱦᱚᱸ ᱩᱨᱩᱢ ᱠᱟᱛᱮᱫ ᱥᱚᱡᱷᱮ ᱯᱮ ᱟᱨ ᱠᱷᱩᱱᱴᱤ ᱛᱟᱵᱚᱱ ᱨᱟᱠᱟᱵ ᱯᱮ ᱟᱨ ᱱᱤᱦᱟᱹᱛᱤ ᱱᱟᱯᱟᱭ ᱦᱩᱭᱩᱜᱼᱟ ᱟᱨ ᱥᱴᱨᱚᱝ ᱦᱩᱭᱩᱜᱼᱟ᱾ ᱟᱨ ᱟᱵᱚ ᱠᱟᱸᱛ ᱥᱟᱞᱟᱜ ᱵᱚᱱ ᱨᱟᱠᱟᱵᱟ, ᱚᱱᱟ ᱫᱚ ᱠᱷᱩᱱᱴᱤ ᱦᱟᱸᱰᱮ ᱱᱟᱰᱮ ᱯᱚᱞᱞᱮᱚᱜᱼᱟ, ᱚᱠᱟ ᱨᱮᱪᱚ ᱦᱩᱰᱤᱧᱚᱜᱼᱟ, ᱚᱠᱟ ᱨᱮᱪᱚ ᱢᱚᱴᱟᱜᱼᱟ, ᱱᱚᱝᱠᱟ ᱛᱟᱦᱮᱱᱟ᱾ ᱟᱯᱮ ᱡᱩᱫᱤ ᱠᱷᱟᱹᱞᱤ ᱯᱤᱞᱚᱨ ᱢᱟᱲᱟᱝ ᱱᱚᱝᱠᱟ ᱯᱮ ᱨᱟᱠᱟᱵᱟ ᱟᱨ ᱠᱟᱸᱛ ᱛᱟᱭᱚᱢ ᱛᱮᱯᱮ ᱨᱟᱠᱟᱵᱟ, ᱮᱱᱠᱷᱟᱱ ᱠᱷᱩᱱᱴᱤ ᱢᱚᱡᱽᱵᱩᱛ ᱛᱟᱦᱮᱱᱟ ᱟᱨ ᱠᱟᱸᱛ ᱨᱮ ᱪᱮᱫ ᱦᱚᱸ ᱯᱨᱮᱥᱚᱨ ᱵᱟᱝ ᱦᱤᱡᱩᱜᱼᱟ ᱟᱨ ᱟᱹᱰᱤ ᱵᱷᱟᱹᱜᱤ ᱦᱩᱭᱩᱜᱼᱟ᱾ ᱱᱤᱛᱚᱜ ᱫᱚ ᱱᱚᱛᱮ ᱱᱟᱦᱟᱜ ᱰᱮᱢ ᱜᱟᱹᱫᱷᱤ ᱞᱤᱧ ᱦᱮᱡ ᱟᱠᱟᱱᱟ ᱟᱨ ᱜᱟᱹᱰᱭᱟᱹ ᱠᱚᱨᱮ ᱟᱹᱰᱤ ᱥᱟᱸᱜᱮ ᱦᱚᱲ ᱠᱚᱠᱚ ᱯᱮᱨᱮᱡ ᱟᱠᱟᱱ ᱠᱷᱟᱹᱛᱤᱨ ᱱᱟᱦᱟᱜ ᱟᱹᱞᱤᱧ ᱱᱚᱣᱟ ᱰᱮᱢ ᱥᱮᱫ ᱞᱤᱧ ᱦᱮᱡ ᱮᱱᱟ ᱜᱟᱹᱫᱷᱤ ᱫᱚ᱾ ᱟᱨ ᱱᱚᱜᱼᱚᱭ ᱱᱟᱦᱟᱜ ᱯᱮ ᱧᱮᱞᱮᱫᱼᱟ, ᱯᱷᱟᱭᱱᱟᱞᱤ ᱟᱹᱞᱤᱧ ᱚᱱᱟ ᱰᱮᱢ ᱫᱷᱟᱨᱮ ᱫᱷᱟᱨᱮ ᱛᱮ ᱡᱟᱦᱟᱸ ᱛᱤᱱᱟᱹᱜ ᱵᱩᱨᱩ ᱢᱮᱱᱟᱜᱼᱟ, ᱞᱟᱴᱟ ᱢᱮᱱᱟᱜᱼᱟ, ᱚᱱᱟ ᱞᱟᱴᱟ ᱥᱮᱫ ᱜᱮᱞᱤᱧ ᱦᱮᱡ ᱟᱠᱟᱱᱟ ᱱᱟᱦᱟᱜ᱾ ᱱᱚᱝᱠᱟ ᱛᱮᱜᱮ ᱦᱚᱨ ᱫᱚ ᱢᱮᱱᱟᱜᱼᱟ᱾ ᱛᱚ ᱧᱮᱞᱮᱫᱼᱟ ᱯᱮ ᱱᱟᱦᱟᱜ, ᱱᱚᱜᱼᱚ ᱱᱚᱝᱠᱟ ᱛᱮ ᱦᱚᱨ ᱫᱚ ᱦᱮᱡ ᱟᱠᱟᱱ, ᱟᱬᱜᱚ ᱟᱠᱟᱱᱟ᱾ ᱟᱨ ᱚᱱᱛᱮ ᱠᱷᱚᱱ ᱜᱮᱞᱤᱧ ᱦᱮᱡ ᱮᱱᱟ ᱱᱟᱦᱟᱜ, ᱟᱹᱞᱤᱧ ᱱᱚᱝᱠᱟ ᱛᱮᱞᱤᱧ ᱦᱮᱡ ᱮᱱᱟ᱾ ᱟᱨ ᱵᱮᱠ ᱠᱮᱢᱮᱨᱟ ᱛᱮᱵᱚᱱ ᱧᱮᱞᱟ ᱱᱟᱦᱟᱜ ᱰᱮᱢ ᱫᱟᱜ ᱥᱮᱫ᱾ ᱰᱮᱢ ᱫᱚ ᱱᱟᱦᱟᱜ ᱱᱚᱜᱼᱚᱭ ᱱᱟᱦᱟᱜ ᱞᱤᱧ ᱥᱮᱴᱮᱨ ᱮᱱᱟ᱾ ᱱᱚᱜᱼᱚᱭ ᱱᱟᱦᱟᱜ ᱯᱮ ᱧᱮᱞᱮᱫᱼᱟ ᱛᱟᱵᱚᱱ, ᱱᱚᱰᱮ ᱟᱬᱜᱚᱭᱮᱱᱟᱞᱤᱧ᱾ ᱟᱨ ᱰᱚᱸᱜᱟ ᱱᱟᱦᱟᱜ ᱚᱱᱟᱛᱮ ᱨᱮ ᱢᱤᱫᱴᱮᱡ ᱛᱤᱸᱜᱩ ᱟᱠᱟᱱᱟ᱾ ᱟᱨ ᱱᱚᱛᱮ ᱠᱚ ᱯᱩᱨᱟᱹ ᱨᱟᱯ ᱵᱟᱡᱟᱜ ᱠᱟᱱᱟ, ᱚᱱᱠᱟ ᱵᱮᱥ ᱵᱟᱝ ᱦᱤᱡᱩᱜ ᱠᱟᱱᱟ᱾ ᱛᱚ ᱧᱮᱞᱮᱫᱼᱟ ᱯᱮ ᱱᱟᱦᱟᱜ, ᱱᱚᱜᱼᱚᱭ ᱩᱱᱤ ᱛᱟᱹᱞᱤᱧ ᱢᱟᱲᱟᱝ ᱟᱠᱟᱱᱟ᱾ ᱚᱠᱟ ᱨᱮᱞᱟᱝ ᱜᱟᱹᱫᱷᱤᱜᱼᱟ ᱢᱮᱱᱮᱫᱼᱟ, ᱡᱟᱦᱟᱸ ᱨᱮᱜᱮ ᱞᱟᱝ ᱜᱟᱹᱫᱷᱤᱜᱼᱟ ᱢᱮᱱᱮᱫᱼᱟ, ᱫᱮᱞᱟᱝ ᱢᱮᱱᱮᱫᱼᱟ, ᱰᱮᱢ ᱛᱚ ᱰᱮᱢ᱾ ᱟᱫᱚ ᱦᱟᱸᱜ ᱱᱚᱜᱼᱚᱭ ᱱᱟᱦᱟᱜ ᱚᱱᱛᱮ ᱚᱠᱟ ᱞᱤᱧ ᱜᱟᱹᱫᱷᱤᱜ ᱠᱟᱱᱟ, ᱧᱮᱞᱮᱫᱼᱟ ᱞᱤᱧ ᱯᱞᱮᱥ ᱠᱚᱞᱤᱧ ᱧᱮᱞ ᱵᱟᱲᱟᱭᱮᱫᱼᱟ, ᱚᱠᱟ ᱥᱮᱫ ᱞᱤᱧ ᱜᱟᱹᱫᱷᱤ ᱧᱚᱜᱚᱜᱼᱟ᱾ ᱱᱚᱛᱮ ᱫᱷᱤᱨᱤ ᱠᱚ ᱢᱮᱱᱟᱜ ᱧᱚᱜ, ᱚᱱᱛᱮ ᱨᱮᱞᱤᱧ ᱜᱟᱹᱫᱷᱤᱜᱼᱟ ᱪᱮ ᱱᱚᱣᱟ ᱰᱚᱸᱜᱟ ᱪᱮᱛᱟᱱ ᱨᱮᱞᱤᱧ ᱜᱟᱹᱫᱷᱤᱜᱼᱟ᱾ ᱛᱚ ᱟᱹᱰᱤ ᱢᱩᱥᱠᱤᱞ ᱵᱩᱡᱷᱟᱹᱜ ᱠᱟᱱᱟ ᱱᱟᱦᱟᱜ᱾ ᱟᱨ ᱱᱚᱣᱟ ᱱᱟᱦᱟᱜ ᱧᱮᱞᱮᱫᱼᱟ ᱯᱮ, ᱠᱟᱴ ᱰᱚᱸᱜᱟ ᱱᱟᱦᱟᱜ ᱵᱮᱱᱟᱣ ᱟᱠᱟᱫᱼᱟ ᱠᱚ ᱱᱚᱣᱟ ᱫᱚ, ᱵᱟᱝ ᱫᱚ ᱠᱟᱹᱣᱦᱟᱹ ᱫᱟᱨᱮ ᱨᱮᱭᱟᱜ, ᱵᱟᱝ ᱫᱚ ᱮᱫᱮᱞ ᱫᱟᱨᱮ ᱨᱮᱭᱟᱜ, ᱩᱱᱟᱹᱜ ᱫᱚ ᱱᱟᱦᱟᱜ ᱟᱹᱞᱤᱧ ᱦᱚᱸ ᱵᱟᱹᱞᱤᱧ ᱵᱟᱲᱟᱭᱟ᱾ ᱛᱚ ᱱᱚᱜᱼᱚ ᱱᱚᱛᱮ ᱨᱮ ᱰᱚᱸᱜᱟ ᱫᱚ ᱛᱟᱦᱮᱸ ᱠᱟᱱᱟ, ᱯᱟᱞᱮᱱ ᱰᱷᱟᱠᱟ ᱰᱷᱟᱠᱟ ᱛᱮ ᱚᱱᱛᱮ ᱠᱚ ᱤᱫᱤ ᱟᱠᱟᱫᱼᱟ ᱠᱚ᱾ ᱟᱨ ᱫᱟᱜ ᱢᱟ ᱟᱲᱟᱜ ᱟᱠᱟᱫᱼᱟ ᱥᱮ, ᱮᱱᱠᱷᱟᱱ ᱫᱚ ᱠᱟᱹᱴᱤᱡ ᱱᱚᱛᱮ ᱠᱚᱢ ᱮᱱᱟ ᱫᱟᱜ᱾ ᱟᱫᱚ ᱱᱚᱜᱼᱚᱭ ᱱᱟᱦᱟᱜ ᱰᱚᱸᱜᱟ ᱫᱚ ᱚᱱᱮ ᱱᱚᱣᱟᱛᱮ ᱦᱟᱹᱠᱩ ᱠᱚᱠᱚ ᱚᱰᱚᱠᱮᱫ ᱠᱚᱣᱟ ᱱᱚᱣᱟ ᱰᱚᱸᱜᱟ ᱛᱮᱜᱮ ᱱᱟᱦᱟᱜ᱾ ᱟᱨ ᱱᱚᱜᱼᱚᱭ ᱱᱟᱦᱟᱜ ᱟᱹᱞᱤᱧ ᱱᱚᱛᱮ ᱨᱮ ᱜᱟᱹᱫᱷᱤᱜ ᱞᱟᱹᱜᱤᱫ ᱱᱟᱦᱟᱜ ᱞᱤᱧ ᱯᱞᱟᱱ ᱯᱨᱳᱜᱨᱟᱢ ᱵᱟᱲᱟ ᱠᱮᱫᱟ᱾ ᱚᱱ ᱚᱸᱰᱮ ᱞᱟᱝ ᱜᱟᱹᱫᱷᱤᱜᱼᱟ, ᱚᱸᱰᱮ᱾ ᱚᱱ ᱚᱸᱰᱮ ᱠᱟᱹᱴᱤᱡ, ᱚᱱ ᱚᱱᱟ ᱡᱟᱭᱜᱟ ᱠᱟᱹᱴᱤᱡ ᱫᱷᱤᱨᱤ ᱧᱚᱜ ᱜᱮᱭᱟ, ᱚᱱᱟ ᱫᱷᱤᱨᱤ ᱡᱟᱭᱜᱟ ᱧᱚᱜ ᱞᱤᱧ ᱜᱟᱹᱫᱷᱤᱜᱼᱟ, ᱟᱞᱚ ᱵᱚᱰᱮᱜ ᱢᱟ᱾ ᱟᱨ ᱱᱚᱜᱼᱚᱭ ᱱᱟᱦᱟᱜ ᱯᱮ ᱧᱮᱞ ᱮᱫᱟ ᱯᱩᱨᱟᱹ ᱵᱟᱱᱰᱤ ᱨᱮ ᱞᱮᱸᱡᱮᱫ ᱮᱱᱟᱹᱧ ᱵᱷᱟᱹᱭ, ᱱᱚᱜᱼᱚ ᱱᱚᱝᱠᱟ ᱱᱟᱦᱟᱜ ᱯᱩᱨᱟᱹ ᱰᱮᱢ ᱨᱮᱭᱟᱜ ᱤᱭᱟᱹ ᱫᱚ ᱚᱵᱚᱥᱛᱟ ᱫᱚ ᱱᱚᱜᱼᱚ ᱱᱚᱝᱠᱟ ᱢᱮᱱᱟᱜᱼᱟ᱾ ᱟᱨ ᱱᱚᱜᱼᱚᱭ ᱱᱟᱦᱟᱜ ᱯᱩᱨᱟᱹ ᱞᱮᱸᱡᱮᱫ, ᱪᱮᱫ ᱞᱮᱠᱟ ᱱᱚᱰᱮ ᱞᱮᱸᱡᱮᱫ ᱠᱟᱱᱟ᱾ ᱟᱨ ᱱᱚᱜᱼᱚᱭ ᱱᱟᱦᱟᱜ ᱪᱮᱬᱮ ᱠᱚᱠᱚ ᱩᱰᱟᱹᱣ ᱵᱟᱲᱟᱜ ᱠᱟᱱᱟ ᱛᱟᱵᱚᱱ᱾ ᱵᱟᱵᱟ, ᱳᱦᱳ, ᱯᱷᱳᱱ ᱠᱚᱢ ᱞᱟᱫᱟ ᱜᱤᱰᱤ ᱩᱛᱟᱹᱨᱟ᱾ ᱱᱚᱜᱼᱚ ᱱᱚᱰᱮ ᱞᱟᱝ ᱜᱟᱹᱫᱷᱤᱜᱼᱟ, ᱤᱧ ᱢᱮᱛᱟᱢ ᱠᱟᱱᱟ, ᱱᱚᱜᱼᱚ ᱱᱚᱰᱮ᱾ ᱱᱚᱜᱼᱚ ᱱᱚᱣᱟ ᱡᱟᱭᱜᱟ ᱫᱚ ᱠᱟᱹᱴᱤᱡ ᱫᱷᱤᱨᱤ ᱧᱚᱜ ᱜᱮᱭᱟ, ᱨᱩᱜᱽᱲᱤ ᱧᱚᱜ ᱜᱮᱭᱟ, ᱱᱚᱣᱟ ᱡᱟᱭᱜᱟ ᱨᱮᱞᱤᱧ ᱜᱟᱹᱫᱷᱤᱜᱼᱟ ᱞᱤᱧ ᱢᱮᱱᱮᱫᱼᱟ ᱞᱤᱧ᱾ ᱛᱚ ᱜᱟᱹᱫᱷᱤ ᱞᱮᱱ ᱜᱮᱵᱚᱱ, ᱧᱮᱞᱟᱵᱚᱱ ᱦᱟᱸᱜ, ᱠᱚᱱᱴᱤᱱᱤᱭᱩ ᱟᱵᱚᱱ ᱢᱟᱲᱟᱝ ᱥᱮᱫ᱾ ᱟᱨ ᱜᱟᱛᱮ ᱠᱚ, ᱱᱚᱜᱼᱚᱭ ᱱᱟᱦᱟᱜ ᱦᱚᱨ ᱫᱚᱯᱮ ᱧᱮᱞᱮᱫᱼᱟ, ᱟᱨ ᱱᱚᱣᱟ ᱦᱚᱨ ᱛᱮᱜᱮ ᱱᱟᱦᱟᱜ ᱱᱤᱛᱚᱜ ᱫᱚᱞᱤᱧ ᱨᱩᱣᱟᱹᱲ ᱠᱟᱱᱟ᱾ ᱟᱨ ᱱᱚᱣᱟ ᱦᱚᱨ ᱛᱮᱞᱤᱧ ᱦᱮᱡ ᱮᱱᱟ ᱮᱱᱟᱝ, ᱟᱨ ᱱᱤᱛᱚᱜ ᱱᱚᱣᱟ ᱛᱮᱞᱤᱧ ᱨᱩᱣᱟᱹᱲ ᱠᱟᱱᱟ᱾ ᱟᱨ ᱧᱮᱞᱮᱫᱼᱟ ᱯᱮ ᱛᱤᱱᱟᱹᱜ ᱪᱮᱦᱨᱟ, ᱛᱤᱱᱟᱹᱜ ᱱᱟᱯᱟᱭ ᱵᱩᱡᱷᱟᱹᱜ ᱠᱟᱱᱟ᱾ ᱟᱨ ᱱᱚᱰᱮ ᱜᱚᱴᱟ ᱯᱟᱲᱟ ᱜᱮ ᱩᱢᱩᱞ ᱟᱨ ᱩᱢᱩᱞ, ᱟᱨ ᱫᱟᱨᱮ ᱜᱮ ᱪᱮᱫ ᱞᱮᱠᱟ ᱧᱮᱞᱚᱜ ᱠᱟᱱᱟ, ᱠᱷᱩᱵ ᱥᱩᱱᱫᱚᱨ ᱧᱮᱞᱚᱜ ᱠᱟᱱᱟ, ᱪᱮᱦᱨᱟ ᱧᱮᱞᱚᱜ ᱠᱟᱱᱟ᱾ ᱱᱚᱜᱼᱚᱭ ᱱᱟᱦᱟᱜ ᱯᱮ ᱧᱮᱞᱟ ᱵᱷᱤᱭᱩ ᱠᱚᱫᱚ ᱱᱚᱜᱼᱚ ᱱᱚᱝᱠᱟ ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱣᱟ ᱫᱚ ᱱᱟᱦᱟᱜ ᱛᱟᱵᱚᱱ ᱟᱵᱚ ᱛᱩᱨᱥᱤ ᱜᱷᱩᱴᱩ ᱯᱷᱤᱞᱰ ᱯᱟᱦᱴᱟ ᱨᱮᱭᱟᱜ ᱤᱭᱟᱹ ᱠᱟᱱᱟ, ᱞᱳᱠᱮᱥᱚᱱ ᱠᱟᱱᱟ ᱛᱟᱵᱚᱱ ᱱᱚᱣᱟ ᱫᱚ᱾ ᱟᱨ ᱧᱮᱞᱮᱫᱼᱟ ᱯᱮ ᱱᱟᱦᱟᱜ ᱱᱚᱜᱼᱚ ᱱᱚᱝᱠᱟ, ᱟᱨ ᱛᱟᱵᱚᱱ ᱢᱮᱱᱟᱜᱼᱟ, ᱟᱹᱰᱤ ᱱᱟᱯᱟᱭ ᱱᱚᱣᱟ ᱵᱷᱤᱭᱩ ᱠᱚᱫᱚ ᱧᱮᱞᱚᱜ ᱠᱟᱱᱟ᱾ ᱟᱨ ᱱᱚᱜᱼᱚᱭ ᱱᱟᱦᱟᱜ ᱟᱹᱞᱤᱧ ᱦᱚᱸ ᱱᱚᱣᱟ ᱦᱚᱨ ᱛᱮᱜᱮ ᱱᱟᱦᱟᱜ ᱞᱤᱧ ᱥᱮᱱᱚᱜ ᱠᱟᱱᱟ, ᱱᱚᱣᱟ ᱦᱚᱨ ᱦᱚᱨ ᱛᱮᱜᱮ᱾ ᱟᱨ ᱱᱤᱛᱚᱜ ᱫᱚ ᱱᱟᱦᱟᱜ ᱯᱟᱠᱷᱟ ᱯᱟᱹᱠᱷᱤ ᱵᱟᱡᱟᱜ ᱠᱟᱱᱟ 3ᱴᱟ 45, 4ᱴᱟ ᱯᱟᱠᱷᱟ ᱯᱟᱹᱠᱷᱤ ᱵᱟᱡᱟᱜ ᱠᱟᱱᱟ ᱱᱟᱦᱟᱜ, 3ᱴᱟ 45 ᱦᱩᱭ ᱟᱠᱟᱱᱟ᱾ ᱟᱨ ᱱᱤᱛᱚᱜ ᱥᱮᱱ ᱠᱟᱛᱮ ᱫᱟᱠᱟ ᱞᱤᱧ ᱡᱚᱢᱟ, ᱫᱟᱠᱟ ᱡᱚᱢ ᱠᱟᱛᱮ ᱡᱟᱦᱟᱸ ᱱᱟᱦᱟᱜ ᱟᱞᱮ ᱯᱨᱳᱜᱨᱟᱢ ᱞᱮ ᱫᱚᱦᱚ ᱠᱟᱜᱼᱟ, ᱚᱱᱟ ᱯᱨᱳᱜᱨᱟᱢ ᱞᱮ ᱥᱮᱱᱚᱜᱼᱟ᱾ ᱛᱚ ᱧᱮᱞᱟᱵᱚᱱ ᱠᱚᱱᱴᱤᱱᱤᱭᱩ ᱢᱟᱲᱟᱝ ᱥᱮᱫ ᱵᱷᱤᱰᱤᱭᱳ, ᱵᱚᱦᱩᱛ ᱤᱱᱴᱟᱨᱮᱥᱴᱤᱝ ᱦᱩᱭᱩᱜᱼᱟ ᱱᱟᱦᱟᱜ ᱢᱟᱲᱟᱝ ᱥᱮᱫ ᱟᱨᱦᱚᱸ᱾ ᱛᱚ ᱫᱮᱞᱟ ᱵᱚᱱ ᱛᱚᱵᱮ ᱢᱟᱲᱟᱝ ᱥᱮᱫ ᱵᱚᱱ ᱥᱮᱱ ᱞᱮᱱ ᱜᱮ᱾ ᱟᱨ ᱱᱤᱛᱚᱜ ᱫᱚ ᱦᱟᱸᱜ ᱛᱟᱵᱚᱱ ᱵᱨᱤᱡᱽ ᱪᱮᱛᱟᱱ ᱨᱮ ᱢᱮᱱᱟᱜ ᱞᱮᱭᱟ ᱱᱟᱦᱟᱜ, ᱧᱮᱞᱮᱫᱼᱟ ᱯᱮ ᱱᱚᱜᱼᱚᱭ ᱜᱟᱰᱟ ᱠᱟᱱᱟ᱾ ᱟᱨ ᱱᱚᱣᱟ ᱫᱚ ᱱᱟᱹᱲᱤ ᱛᱟᱦᱮᱸ ᱞᱮᱱ ᱛᱟᱦᱮᱸᱫ, ᱟᱨ ᱱᱚᱣᱟ ᱫᱚ ᱯᱟᱹᱦᱤᱞ ᱥᱮᱫᱟᱭ ᱫᱚ ᱛᱟᱦᱮᱱ ᱢᱟᱱᱮ ᱛᱟᱲᱟᱢ ᱛᱮᱠᱚ ᱦᱤᱡᱩᱜ ᱥᱮᱱᱚᱜᱼᱟ ᱥᱮ, ᱮᱱᱠᱷᱟᱱ ᱱᱚᱣᱟ ᱠᱚᱫᱚ ᱟᱹᱰᱤ ᱰᱷᱚᱲᱟ ᱛᱟᱦᱮᱸ ᱠᱟᱱ ᱛᱟᱦᱮᱸᱫ, ᱱᱚᱣᱟ ᱠᱚᱫᱚ ᱟᱹᱰᱤ ᱱᱤᱪᱷᱟᱹᱴᱤᱭᱟᱹ ᱡᱟᱭᱜᱟ ᱠᱟᱱ ᱛᱟᱦᱮᱸᱫ, ᱟᱹᱰᱤ ᱵᱚᱛᱚᱨ ᱵᱩᱡᱷᱟᱹᱜ ᱛᱟᱦᱮᱸᱫ᱾ ᱟᱫᱚ ᱚᱱᱛᱮ ᱱᱟᱦᱟᱜ ᱡᱟᱦᱟᱸ ᱥᱮᱱ ᱟᱠᱟᱱᱟ ᱛᱟᱵᱚᱱ, ᱧᱮᱞᱮᱫᱼᱟ ᱯᱮ, ᱱᱚᱣᱟ ᱫᱚ ᱱᱟᱦᱟᱜ ᱟᱵᱚ ᱱᱟᱦᱟᱜ ᱡᱚ ᱦᱟᱱᱟ ᱨᱮᱢᱟᱞ ᱰᱮᱢ ᱠᱷᱚᱱ ᱡᱟᱦᱟᱱᱟᱜ ᱫᱟᱜ ᱦᱤᱡᱩᱜᱼᱟ, ᱱᱚᱣᱟ ᱜᱟᱰᱟ ᱛᱮ ᱞᱤᱸᱡᱤ ᱦᱤᱡᱩᱜᱼᱟ, ᱟᱨ ᱱᱚᱣᱟ ᱠᱚᱫᱚ ᱱᱚᱜᱼᱚ ᱱᱚᱝᱠᱟ ᱪᱟᱵᱟ ᱟᱠᱟᱱᱟ᱾ ᱟᱨ ᱱᱟᱦᱟᱜ ᱱᱟᱛᱮ ᱠᱷᱚᱱ ᱱᱟᱦᱟᱜ ᱫᱟᱜ ᱫᱚ ᱛᱟᱵᱚᱱ ᱞᱤᱸᱡᱤ ᱟᱬᱜᱚᱱᱟ, ᱱᱚᱛᱮ ᱠᱷᱚᱱ ᱫᱟᱜ ᱫᱚ ᱞᱤᱸᱡᱤ ᱟᱬᱜᱚᱱᱟ ᱟᱨ ᱱᱚᱛᱮ ᱥᱮᱱᱚᱜᱼᱟ᱾ ᱟᱨ ᱟᱞᱮ ᱫᱚ ᱵᱨᱤᱡᱽ ᱨᱮ ᱦᱮᱱᱟᱜ ᱞᱮᱭᱟ᱾ ᱟᱨ ᱯᱷᱟᱭᱱᱟᱞᱤ ᱜᱟᱛᱮ, ᱱᱤᱛᱚᱜ ᱫᱚ ᱟᱞᱮ ᱥᱩᱨ ᱨᱮ ᱯᱷᱩᱴᱵᱚᱞ ᱠᱚ ᱮᱱᱮᱡ ᱠᱟᱱᱟ ᱟᱨ ᱱᱚᱣᱟ ᱯᱷᱩᱴᱵᱚᱞ ᱜᱚᱰᱟ ᱛᱮᱜᱮ ᱱᱟᱦᱟᱜ ᱞᱮ ᱥᱮᱴᱮᱨ ᱟᱠᱟᱱᱟ᱾ ᱧᱮᱞᱮᱫ ᱠᱚᱣᱟ ᱯᱮ ᱦᱚᱲ ᱠᱚ ᱛᱟᱵᱚᱱ, ᱱᱮᱜᱼᱮ ᱱᱤᱱᱟᱹᱜ ᱜᱮ ᱱᱟᱦᱟᱜ ᱠᱚ ᱡᱟᱣᱨᱟ ᱟᱠᱟᱱᱟ ᱟᱨ ᱮᱱᱮᱡ ᱠᱚᱦᱚᱸ ᱱᱟᱦᱟᱜ ᱵᱚᱱ ᱧᱮᱞ ᱠᱚᱣᱟ᱾ ᱯᱷᱟᱨᱥᱴ ᱦᱟᱯ ᱨᱮᱭᱟᱜ ᱱᱤᱭᱟᱹ ᱢᱩᱠᱟᱵᱞᱟ ᱢᱮᱱᱫᱚ ᱪᱟᱞᱟᱜ ᱯᱟᱭᱛᱮ᱾ ᱠᱟᱠᱟ ᱡᱤᱛᱮ ᱢᱩᱥᱠᱤᱞ ᱨᱮᱭᱟᱜ ᱥᱚᱢᱚᱭ ᱵᱷᱤᱛᱟᱹᱨ ᱨᱮ ᱱᱤᱛᱟᱨᱮ ᱞᱚᱝ ᱠᱤᱠ ᱮᱢᱟ ᱠᱟᱱᱟ ᱥᱤᱫᱷᱟᱹ ᱴᱟᱨᱜᱮᱴ ᱞᱟᱹᱜᱤᱫ ᱢᱮᱱᱫᱚ ᱜᱚᱬᱮᱥ᱾ ᱪᱮᱥᱴᱟ ᱞᱮᱫ ᱛᱟᱹᱠᱤᱱᱟ ᱠᱤᱱ᱾ ᱢᱩᱪᱟᱹᱫ ᱥᱚᱢᱚᱭ ᱨᱮ ᱵᱚᱞ ᱡᱩᱴᱤ ᱞᱟᱹᱜᱤᱫ ᱢᱮᱱᱫᱚ ᱠᱟᱹᱠᱤᱱ ᱡᱩᱴᱤ ᱞᱮᱫ ᱛᱟᱹᱠᱤᱱᱟ, ᱚᱱᱟ ᱵᱚᱞ ᱥᱮᱱᱚᱜ ᱠᱟᱱᱟ ᱱᱤᱭᱟᱹ ᱥᱚᱢᱚᱭ ᱨᱮ ᱠᱟᱪᱤ ᱠᱟᱪᱤ ᱛᱮ ᱴᱤᱢ ᱪᱟᱯᱟ ᱨᱮ᱾ ᱢᱮᱱᱫᱚ ᱱᱤᱛᱟᱨᱮ ᱨᱮᱯᱷᱨᱤ ᱠᱟᱱᱫᱤ ᱢᱩᱨᱢᱩ ᱢᱟᱨᱟ ᱛᱤᱝ ᱛᱮ ᱵᱟᱣᱟ ᱱᱤᱢᱤᱱ ᱢᱟᱨᱟᱝ ᱦᱚᱢᱚ ᱠᱚ ᱟᱠᱟᱫ ᱛᱟᱹᱨᱤᱭᱚ ᱠᱤᱱ ᱱᱤᱨᱟᱹᱫ ᱱᱟᱥᱟᱨᱤ ᱥᱤᱞᱠᱮ ᱠᱩᱞᱟᱹᱭ ᱞᱮᱠᱟ᱾ ᱢᱮᱱᱫᱚ ᱢᱟᱨᱟ ᱛᱤᱝ ᱢᱟᱱᱟ ᱡᱳᱨ ᱨᱟᱯᱛᱟᱨ ᱛᱮᱠᱤᱱ ᱱᱤᱨ ᱵᱮᱴᱟᱭ ᱨᱟᱱᱮᱱ ᱯᱚᱡᱤᱥᱚᱱ ᱡᱟᱭᱜᱟ ᱛᱮ᱾ ᱢᱮᱱᱫᱚ ᱴᱟᱥ ᱢᱟᱨᱤ ᱟᱲᱵᱚ ᱥᱮ ᱵᱚᱞ ᱤᱫᱤ ᱠᱟᱛᱮ ᱟᱨ ᱯᱟᱥ ᱮᱱᱟ ᱞᱟᱹᱜᱤᱫ ᱪᱮᱥᱴᱟ ᱠᱟᱱᱟ᱾ ᱨᱟᱡᱟ ᱠᱚᱱᱴᱨᱳᱞ ᱨᱮ ᱴᱟᱭ ᱵᱚᱞ ᱨᱟᱡᱟ᱾ ᱚᱠᱚᱭ ᱠᱤ ᱵᱟᱭ ᱡᱩᱲᱤᱭᱟᱹ ᱞᱟᱹᱜᱤᱫ᱾ ᱡᱩᱲᱤᱭᱟᱹ ᱪᱟᱯᱟ ᱪᱟᱲ ᱵᱚᱥᱮ ᱵᱚᱞ ᱤᱫᱤ ᱠᱟᱛᱮ ᱥᱮᱱᱚᱜ ᱞᱟᱹᱜᱤᱫ ᱪᱮᱥᱴᱟ ᱢᱟᱱᱮ ᱛᱟᱠᱨᱟ ᱢᱟᱱᱮ ᱪᱟᱨᱮ᱾ ᱢᱚᱠᱟ ᱵᱟᱱᱛᱮ ᱢᱮᱱᱟᱜ ᱠᱟᱱᱟ ᱜᱮ᱾ ᱴᱤᱢ ᱪᱟᱯᱟ ᱨᱮ ᱵᱟᱹᱲᱤᱭᱟᱹ ᱞᱮᱠᱟᱱ ᱯᱞᱮᱥᱢᱮᱱᱴ ᱮᱢᱟ ᱠᱟᱱᱟ᱾ ᱱᱤᱛᱟᱜ